ᱡᱚᱦᱟᱨ, ᱤᱧ ᱠᱩᱱᱟᱹᱢᱤ ᱥᱚᱨᱮᱱ, ᱴᱨᱟᱭᱤᱵᱽ ᱴᱤᱵᱷᱤ ᱨᱮᱱᱟᱜ ᱵᱟᱹᱥᱤᱭᱟᱹᱢ ᱵᱮᱣᱨᱟ ᱠᱷᱚᱵᱚᱨ ᱟᱠᱷᱲᱟ ᱨᱮ ᱟᱯᱮ ᱥᱟᱱᱟᱢ ᱠᱚᱜᱮ ᱥᱟᱹᱜᱩᱱ ᱫᱟᱨᱟᱢ᱾ ᱯᱩᱭᱞᱩ ᱨᱮᱵᱚᱱ ᱧᱮᱞᱟ ᱛᱮᱦᱮᱧᱟᱜ ᱦᱮᱰᱞᱟᱭᱤᱱᱥ ᱠᱚ᱾ ᱱᱚᱱᱫᱤᱜᱨᱟᱢ ᱵᱟᱪᱷᱱᱟᱣ ᱚᱨᱡᱚ ᱵᱤᱨᱳᱫᱷ ᱛᱮ ᱢᱚᱢᱛᱟ ᱦᱟᱜ ᱱᱟᱞᱤᱥ ᱨᱮᱱᱟᱜ ᱯᱩᱭᱞᱩ ᱵᱤᱪᱟᱹᱨ ᱛᱮᱦᱮᱧ ᱦᱩᱭᱩᱜᱼᱟ ᱢᱟᱨᱟᱝ ᱟᱫᱟᱞᱚᱛ ᱨᱮ᱾ ᱢᱟᱨᱟᱝ ᱢᱚᱱᱛᱨᱤ ᱱᱚᱨᱮᱱᱫᱨᱚ ᱢᱳᱫᱤ ᱡᱚᱛᱚ ᱠᱷᱚᱱ ᱥᱚᱨᱮᱥ ᱟᱹᱜᱩᱣᱟᱱ ᱠᱟᱱᱟᱭ ᱢᱮᱱᱛᱮ ᱩᱪᱷᱟᱹᱱ ᱠᱮᱜᱼᱟ ᱠᱚ ᱟᱢᱮᱨᱤᱠᱟ ᱨᱮᱱᱟᱜ ᱢᱚᱨᱱᱤᱝ ᱠᱚᱱᱥᱟᱞᱴ᱾ ᱨᱩᱯᱟ ᱛᱤᱨᱠᱤ ᱜᱚᱡ ᱜᱷᱚᱴᱚᱱ ᱨᱮ ᱵᱤᱪᱟᱹᱨ ᱧᱟᱢ ᱞᱟᱹᱜᱤᱫ ᱛᱮ ᱟᱡ ᱵᱟᱵᱟ ᱥᱤᱵᱤᱟᱭ ᱛᱩᱱᱠᱷᱤ ᱞᱟᱹᱜᱤᱫ ᱛᱮ ᱟᱨᱫᱟᱥ ᱟᱠᱟᱫᱟᱭ᱾ ᱱᱮᱯᱟᱞ ᱨᱮ ᱦᱩᱭ ᱟᱠᱟᱱ ᱞᱮᱱᱰᱥᱞᱟᱭᱤᱰ ᱛᱮ ᱡᱟᱢᱥᱮᱫᱽᱯᱩᱨ ᱨᱤᱱᱤᱡ 32 ᱩᱢᱮᱨᱟᱱ ᱤᱧᱡᱤᱱᱤᱭᱟᱨ ᱠᱚᱢᱚᱞ ᱞᱳᱪᱚᱱ ᱢᱟᱦᱟᱛᱚ ᱜᱚᱡ ᱜᱩᱨ ᱟᱠᱟᱱᱟᱭ᱾ ᱥᱤᱵᱤᱮᱥᱤ ᱯᱟᱨᱥᱟᱞ ᱠᱮᱜᱼᱟᱭ ᱢᱟᱱᱫᱷᱚᱱ ᱛᱩᱞᱟᱹ ᱯᱟᱹᱭᱞᱟᱹ ᱟᱹᱨᱤ᱾ ᱯᱮ ᱥᱮᱨᱢᱟ ᱨᱮᱱᱟᱜ ᱵᱤᱱᱤᱰ ᱚᱨᱡᱚ ᱛᱩᱞᱟᱹᱡᱚᱠᱷᱟ ᱠᱟᱛᱮ ᱩᱪᱷᱟᱹᱱᱚᱜᱼᱟ 12 ᱪᱟᱱᱟᱪ ᱨᱮᱱᱟᱜ ᱚᱨᱡᱚ᱾ ᱣᱟᱨᱞᱰ ᱴᱮᱥᱴ ᱪᱟᱢᱯᱤᱭᱟᱱᱥᱤᱯ ᱯᱷᱟᱭᱱᱟᱞ ᱢᱮᱪ ᱛᱮᱦᱮᱧ ᱠᱷᱚᱱ ᱮᱛᱚᱦᱚᱵᱚᱜ ᱠᱟᱱᱟ᱾ ᱥᱟᱢᱟᱝ ᱫᱟᱯᱨᱟᱢ ᱨᱮ ᱤᱱᱰᱤᱭᱟ ᱟᱨ ᱱᱤᱣᱡᱤᱞᱮᱱᱰ᱾ ᱱᱤᱛ ᱵᱚᱱ ᱧᱮᱞᱟ ᱱᱤᱛ ᱫᱷᱟᱹᱵᱤᱡ ᱛᱮ ᱦᱮᱡ ᱥᱮᱴᱮᱨ ᱟᱠᱟᱱ ᱛᱮᱦᱮᱧᱟᱜ ᱥᱟᱢᱮᱞᱟᱭ ᱠᱷᱚᱵᱚᱨ ᱠᱚ᱾ ᱯᱚᱪᱷᱤᱢ ᱵᱟᱝᱞᱟ ᱥᱤᱨᱟᱹ ᱢᱚᱱᱛᱨᱤ ᱢᱚᱢᱛᱟ ᱵᱟᱱᱟᱨᱡᱤ ᱱᱮᱥᱟᱜ ᱱᱚᱱᱫᱤᱜᱨᱟᱢ ᱵᱟᱪᱷᱱᱟᱣ ᱚᱨᱡᱚ ᱵᱤᱨᱩᱫᱷ ᱛᱮ ᱠᱳᱞᱠᱟᱛᱟ ᱦᱟᱭ ᱠᱳᱨᱴ ᱨᱮ ᱵᱤᱡᱮᱯᱤ ᱟᱹᱜᱩᱣᱟᱱ ᱥᱩᱵᱷᱮᱱᱫᱩ ᱚᱫᱷᱤᱠᱟᱨᱤ ᱧᱩᱛᱩᱢ ᱛᱮ ᱱᱟᱹᱞᱤᱥ ᱞᱮᱫᱟᱭ᱾ ᱚᱱᱟ ᱢᱟᱢᱞᱟ ᱨᱮᱱᱟᱜ ᱯᱩᱭᱞᱩ ᱵᱤᱪᱟᱹᱨ ᱛᱮᱦᱮᱧ 11 ᱴᱟᱲᱟᱝ ᱚᱠᱛᱮ ᱠᱳᱞᱠᱟᱛᱟ ᱢᱟᱨᱟᱝ ᱟᱫᱟᱞᱚᱛ ᱨᱮ ᱦᱩᱭᱩᱜ ᱞᱟᱹᱜᱤᱫᱼᱟ᱾ ᱣᱮᱥᱴ ᱵᱮᱝᱜᱚᱞ ᱨᱮᱱ ᱥᱤᱨᱟᱹ ᱢᱚᱱᱛᱨᱤ ᱢᱚᱢᱚᱛᱟ ᱵᱮᱱᱟᱨᱡᱤ 2021 ᱵᱤᱫᱷᱟᱱᱥᱚᱵᱷᱟ ᱵᱟᱪᱷᱱᱟᱣ ᱨᱮ ᱱᱚᱱᱫᱤᱜᱨᱟᱢ ᱵᱤᱫᱷᱟᱱᱥᱚᱵᱷᱟ ᱠᱷᱚᱱᱟᱜ ᱵᱟᱭ ᱡᱤᱛᱠᱟᱹᱨ ᱫᱟᱲᱮᱭᱟᱫᱟᱭ᱾ ᱚᱱᱟ ᱞᱟᱹᱜᱤᱫ ᱛᱮ ᱦᱚᱞᱟ ᱠᱳᱞᱠᱟᱛᱟ ᱦᱟᱭ ᱠᱳᱨᱴ ᱨᱮ ᱪᱟᱞᱟᱣ ᱠᱟᱛᱮ ᱵᱤᱡᱮᱯᱤ ᱨᱮᱱ ᱱᱮᱛᱟ ᱥᱩᱵᱮᱱᱫᱩ ᱚᱫᱷᱤᱠᱟᱨᱤ ᱪᱮᱛᱟᱱ ᱨᱮ ᱱᱟᱹᱞᱤᱥ ᱟᱠᱟᱫᱟᱭ᱾ ᱱᱚᱱᱫᱤᱜᱨᱟᱢ ᱵᱤᱫᱷᱟᱱᱥᱚᱵᱷᱟ ᱵᱟᱪᱷᱱᱟᱣ ᱨᱮᱭᱟᱜ ᱚᱨᱡᱚ ᱞᱮᱠᱷᱟ ᱨᱮ ᱨᱤᱠᱟᱣᱩᱱᱴᱤᱝ ᱞᱟᱹᱜᱤᱫ ᱛᱮ ᱢᱚᱢᱚᱛᱟ ᱵᱮᱱᱟᱨᱡᱤ ᱤᱞᱮᱠᱥᱚᱱ ᱠᱚᱢᱤᱥᱚᱱᱟᱨ ᱴᱷᱮᱱ ᱟᱨᱫᱟᱥ ᱪᱤᱴᱷᱤ ᱥᱟᱠᱟᱢᱮ ᱪᱟᱞ ᱞᱮᱫ ᱛᱟᱦᱮᱱᱟᱭ᱾ ᱢᱮᱱᱠᱷᱟᱱ ᱤᱞᱮᱠᱥᱚᱱ ᱠᱚᱢᱤᱥᱚᱱᱟᱨ ᱚᱱᱟ ᱠᱷᱟᱹᱨᱤᱡ ᱞᱮᱫ ᱛᱟᱭᱟᱭ᱾ ᱟᱨ ᱱᱤᱛ ᱢᱚᱢᱚᱛᱟ ᱵᱮᱱᱟᱨᱡᱤ ᱱᱚᱱᱫᱤᱜᱨᱟᱢ ᱵᱤᱫᱷᱟᱱᱥᱚᱵᱷᱟ ᱵᱟᱪᱷᱱᱟᱣ ᱨᱮᱭᱟᱜ ᱚᱨᱡᱚ ᱨᱮᱱᱟᱜ ᱵᱤᱪᱟᱹᱨ ᱧᱟᱢ ᱞᱟᱹᱜᱤᱫ ᱛᱮ ᱱᱤᱛ ᱦᱟᱭ ᱠᱳᱨᱴ ᱨᱮ ᱱᱟᱹᱞᱤᱥ ᱟᱠᱟᱫᱟᱭ᱾ ᱱᱚᱣᱟ ᱠᱮᱥ ᱨᱮᱱᱟᱜ ᱯᱳᱭᱞᱳ ᱦᱤᱭᱟᱨᱤᱝ ᱢᱮᱱᱟᱜ ᱟᱠᱟᱫᱟ ᱛᱮᱦᱮᱧ ᱟᱨ ᱡᱟᱥᱴᱤᱥ ᱞᱮᱠᱟᱛᱮ ᱢᱮᱱᱟᱭᱟ ᱠᱳᱥᱤᱠ ᱪᱚᱱᱫᱨᱚ᱾ ᱛᱮᱦᱮᱧᱟᱜ ᱱᱚᱣᱟ ᱥᱟᱱᱟᱢ ᱠᱟᱹᱢᱤ ᱦᱚᱨᱟ ᱫᱚ ᱵᱷᱤᱰᱤᱭᱳ ᱠᱚᱱᱯᱷᱟᱨᱮᱱᱥ ᱛᱟᱞᱟᱛᱮ ᱦᱩᱭᱩᱜᱼᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱱᱤᱛ ᱵᱚᱱ ᱧᱮᱞᱟ ᱨᱟᱡᱽᱟᱹᱨᱤ ᱨᱮᱱᱟᱜ ᱜᱮ ᱫᱚᱥᱟᱨ ᱠᱷᱚᱵᱚᱨ᱾ ᱢᱟᱨᱟᱝ ᱢᱚᱱᱛᱨᱤ ᱱᱚᱨᱮᱱᱫᱨᱚ ᱢᱳᱫᱤ ᱡᱮᱜᱮᱛ ᱡᱟᱠᱟᱛ ᱨᱤᱱᱤᱡ ᱡᱚᱛᱚ ᱠᱷᱚᱱ ᱥᱚᱨᱮᱥ ᱟᱹᱜᱩᱣᱟᱱ ᱠᱟᱱᱟᱭ ᱢᱮᱱᱛᱮ ᱟᱢᱮᱨᱤᱠᱟ ᱨᱮᱱᱟᱜ US data intelligence firm Morning Consult ᱟᱜ ᱨᱮᱛᱮᱫ ᱨᱮ ᱩᱪᱷᱟᱹᱱ ᱟᱠᱟᱱᱟ᱾ ᱜᱞᱳᱵᱟᱞ ᱮᱯᱨᱩᱵᱟᱞ ᱨᱮᱴᱤᱝ ᱞᱮᱠᱟᱛᱮ ᱯᱤᱮᱢ ᱢᱳᱫᱤ 66 ᱦᱤᱸᱥ ᱵᱷᱳᱴ ᱮ ᱦᱟᱢᱮᱴ ᱟᱠᱟᱫᱟ᱾ ᱱᱚᱣᱟ ᱠᱚᱨᱳᱱᱟ ᱦᱟᱞᱚᱛ ᱨᱮ ᱵᱷᱟᱨᱚᱛ ᱨᱤᱱᱤᱡ ᱢᱟᱨᱟᱝ ᱢᱚᱱᱛᱨᱤ ᱱᱚᱨᱮᱱᱫᱨᱚ ᱢᱳᱫᱤ ᱟᱨ ᱢᱤᱫ ᱫᱷᱟᱣ ᱦᱚᱲ ᱠᱚ ᱛᱟᱞᱟᱛᱮ ᱥᱚᱨᱮᱥ ᱱᱮᱛᱟᱭ ᱵᱮᱱᱟᱣ ᱮᱱᱟᱭ᱾ ᱟᱢᱮᱨᱤᱠᱟᱱ ᱢᱚᱨᱱᱤᱝ ᱠᱚᱱᱥᱟᱞᱴ ᱟᱜ ᱞᱟᱹᱭ ᱞᱮᱠᱟᱛᱮ ᱵᱟᱲᱟᱭ ᱧᱟᱢᱚᱜ ᱠᱟᱱᱟ, ᱡᱮᱜᱮᱛ ᱡᱟᱠᱟᱛ ᱢᱩᱫᱽᱨᱮ ᱥᱚᱵ ᱠᱷᱚᱱ ᱥᱚᱨᱮᱥ ᱱᱮᱛᱟ ᱞᱮᱠᱟᱛᱮ ᱠᱚ ᱵᱟᱪᱷᱟᱣ ᱟᱠᱟᱫᱮᱭᱟ᱾ ᱩᱱᱠᱩᱣᱟᱜ ᱞᱟᱹᱭ ᱫᱚ ᱯᱤᱮᱢ ᱢᱳᱫᱤ ᱫᱚ ᱟᱢᱮᱨᱤᱠᱟ, ᱵᱨᱤᱴᱮᱱ, ᱨᱩᱥ, ᱚᱥᱴᱨᱮᱞᱤᱭᱟ, ᱠᱟᱱᱟᱰᱟ, ᱵᱨᱟᱡᱤᱞ, ᱯᱷᱨᱟᱱᱥ ᱟᱨ ᱡᱟᱨᱢᱟᱱᱤ ᱨᱤᱱ ᱠᱷᱚᱱ ᱦᱚᱸ ᱥᱚᱵ ᱠᱷᱚᱱ ᱥᱚᱨᱮᱥ ᱱᱮᱛᱟ ᱠᱟᱱᱟᱭ ᱢᱮᱱᱛᱮ᱾ ᱟᱢᱮᱨᱤᱠᱟ ᱨᱮᱭᱟᱜ ᱢᱚᱨᱱᱤᱝ ᱠᱚᱱᱥᱟᱞᱴ ᱱᱚᱣᱟ ᱦᱚᱸ ᱞᱟᱹᱭ ᱠᱟᱫᱟᱭ, ᱱᱚᱣᱟ ᱠᱚᱨᱳᱱᱟ ᱟᱡᱟᱨ ᱨᱮᱭᱟᱜ ᱫᱚᱥᱟᱨ ᱦᱮᱞᱠᱟᱣ ᱠᱷᱚᱱ ᱦᱚᱲ ᱠᱚ ᱟᱹᱰᱤ ᱠᱩᱨᱩᱢᱩᱴᱩ ᱠᱟᱛᱮ ᱚᱣᱟᱨ ᱨᱟᱠᱟᱵ ᱟᱠᱟᱫ ᱠᱚᱣᱟᱭ᱾ ᱥᱟᱶᱛᱮ ᱟᱹᱰᱤ ᱜᱟᱱ ᱫᱤᱥᱚᱢ ᱨᱮᱦᱚᱸ ᱤᱱᱰᱤᱭᱟ ᱨᱮᱭᱟᱜ ᱵᱷᱮᱠᱥᱤᱱ ᱦᱟᱹᱴᱤᱧ ᱟᱠᱟᱫ ᱠᱚᱣᱟᱭ᱾ ᱱᱚᱣᱟ ᱠᱚ ᱠᱟᱹᱢᱤ ᱦᱚᱨᱟ ᱠᱚ ᱞᱟᱹᱜᱤᱫ ᱛᱮᱜᱮ ᱡᱮᱜᱮᱛ ᱡᱟᱠᱟᱛ ᱨᱮᱱ ᱦᱚᱲ ᱠᱚ ᱞᱟᱹᱜᱤᱫ ᱛᱮ ᱥᱚᱨᱮᱥ ᱱᱮᱛᱟ ᱨᱮᱭᱟᱜ ᱢᱟᱱ ᱮ ᱧᱟᱢ ᱟᱠᱟᱫᱟᱭ ᱢᱟᱨᱟᱝ ᱢᱚᱱᱛᱨᱤ ᱱᱚᱨᱮᱱᱫᱨᱚ ᱢᱳᱫᱤ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱱᱤᱛ ᱵᱚᱱ ᱧᱮᱞᱟ ᱡᱷᱟᱲᱠᱷᱚᱸᱰ ᱨᱮᱱᱟᱜ ᱢᱤᱫ ᱠᱷᱚᱵᱚᱨ᱾ ᱡᱷᱟᱲᱠᱷᱚᱸᱰ ᱥᱟᱦᱤᱵᱜᱚᱸᱡᱽ ᱨᱮᱱ ᱛᱷᱚᱱᱚᱛ ᱟᱹᱢᱟᱹᱞᱤᱭᱟᱹ ᱨᱩᱯᱟ ᱛᱤᱨᱠᱤ ᱜᱚᱡ ᱢᱟᱢᱞᱟ ᱨᱮ ᱱᱤᱛ ᱫᱷᱟᱹᱵᱤᱡ ᱛᱮ ᱚᱲᱟᱜ ᱦᱚᱲ ᱵᱟᱝ ᱠᱚ ᱧᱟᱢ ᱟᱠᱟᱫᱟ ᱵᱤᱪᱟᱹᱨ᱾ ᱯᱚᱱᱚᱛ ᱥᱚᱨᱠᱟᱨ ᱠᱤᱪᱷᱤ ᱫᱤᱱ ᱞᱟᱦᱟ ᱨᱮᱜᱮ ᱨᱩᱯᱟ ᱛᱤᱨᱠᱤ ᱢᱟᱢᱞᱟ ᱨᱮ ᱛᱩᱱᱠᱷᱤ ᱞᱟᱹᱜᱤᱫ ᱢᱤᱫᱴᱟᱝ ᱢᱟᱨᱟᱝ ᱴᱤᱢ ᱮ ᱵᱮᱱᱟᱣ ᱞᱮᱫᱟ᱾ ᱢᱮᱱᱠᱷᱟᱱ ᱨᱩᱯᱟ ᱛᱤᱨᱠᱤ ᱟᱡ ᱵᱟᱵᱟ ᱫᱮᱵᱽᱱᱟᱱᱛ ᱩᱨᱟᱣᱟᱜ ᱟᱨᱫᱟᱥ ᱥᱤᱵᱤᱟᱭ ᱛᱩᱱᱠᱷᱤ ᱦᱩᱭᱩᱜ ᱢᱟ᱾ ᱥᱟᱦᱮᱵᱽᱜᱚᱸᱡᱽ ᱛᱷᱚᱱᱚᱛ ᱨᱤᱱᱤᱡ ᱛᱷᱚᱱᱚᱛ ᱤᱱᱪᱟᱨᱡᱽ ᱨᱩᱯᱟ ᱛᱤᱨᱠᱤ ᱜᱚᱡ ᱢᱟᱢᱞᱟ ᱨᱮ ᱨᱩᱯᱟ ᱛᱤᱨᱠᱤ ᱟᱡ ᱵᱟᱵᱟ ᱫᱮᱵᱽᱱᱟᱱᱫ ᱳᱨᱟᱸᱣ ᱱᱚᱣᱟ ᱜᱷᱚᱴᱚᱱ ᱤᱫᱤ ᱠᱟᱛᱮ ᱡᱟᱛᱮ ᱥᱤᱵᱤᱟᱭ ᱠᱚ ᱡᱟᱸᱪ ᱢᱟ, ᱚᱱᱟ ᱞᱟᱹᱜᱤᱫ ᱛᱮ ᱟᱨᱫᱟᱥ ᱪᱤᱴᱷᱤ ᱥᱟᱠᱟᱢ ᱮ ᱪᱟᱞ ᱠᱟᱫᱮᱭᱟᱭ ᱨᱟᱸᱪᱤ ᱦᱟᱭ ᱠᱳᱨᱴ ᱨᱤᱱᱤᱡ ᱢᱟᱨᱮ ᱡᱟᱥᱴᱤᱥ ᱮ ᱠᱮ ᱛᱨᱤᱵᱮᱫᱤ ᱴᱷᱮᱱ᱾ ᱨᱩᱯᱟ ᱛᱤᱨᱠᱤ ᱟᱡ ᱵᱟᱵᱟ ᱞᱟᱹᱭ ᱫᱚ, ᱨᱩᱯᱟ ᱛᱤᱨᱠᱤ ᱫᱚ ᱵᱟᱭ ᱥᱩᱥᱟᱭᱤᱰ ᱠᱟᱫᱟᱭ, ᱩᱱᱤ ᱜᱚᱡ ᱠᱟᱛᱮ ᱠᱚ ᱟᱠᱟ ᱞᱮᱫᱮᱭᱟ᱾ ᱨᱩᱯᱟ ᱛᱤᱨᱠᱤ ᱟᱹᱰᱤ ᱞᱮᱠᱟᱱᱟᱜ ᱠᱮᱥ ᱮ ᱛᱩᱱᱠᱷᱤᱭᱮᱫ ᱛᱟᱦᱮᱱᱟᱭ᱾ ᱚᱱᱟ ᱠᱮᱥ ᱥᱟᱶ ᱟᱹᱰᱤ ᱢᱟᱨᱟᱝ ᱢᱟᱨᱟᱝ ᱦᱚᱲ ᱠᱚ ᱡᱚᱯᱲᱟᱣ ᱛᱟᱦᱮᱸ ᱞᱮᱱᱟ, ᱡᱟᱛᱮ ᱩᱱᱠᱩ ᱫᱤᱥᱚᱢ ᱥᱟᱢᱟᱝ ᱨᱮ ᱟᱞᱚ ᱠᱚ ᱥᱚᱫᱚᱨᱚᱜ ᱢᱟ, ᱚᱱᱟ ᱞᱟᱹᱜᱤᱫ ᱛᱮ ᱨᱩᱯᱟ ᱛᱤᱨᱠᱤ ᱫᱚᱠᱚ ᱜᱚᱡ ᱠᱟᱫᱮᱭᱟ ᱢᱮᱱᱛᱮ᱾ ᱨᱩᱯᱟ ᱛᱤᱨᱠᱤ ᱨᱮᱱ ᱚᱲᱟᱜ ᱦᱚᱲ ᱡᱟᱛᱮ ᱡᱟᱦᱟᱱ ᱮᱴᱠᱮᱴᱚᱬᱮ ᱟᱞᱚ ᱦᱩᱭᱩᱜ ᱢᱟ, ᱚᱱᱟ ᱞᱟᱹᱜᱤᱫ ᱛᱮ ᱨᱟᱸᱪᱤ ᱦᱟᱭ ᱠᱳᱨᱴ ᱦᱚᱱᱚᱛ ᱯᱩᱞᱤᱥ ᱴᱷᱮᱱ ᱩᱱᱠᱩ ᱨᱩᱠᱷᱤᱭᱟᱹ ᱫᱚᱦᱚ ᱠᱚ ᱞᱟᱹᱜᱤᱫ ᱛᱮ ᱟᱸᱫᱮ ᱮᱢ ᱠᱟᱜ ᱠᱚᱣᱟᱭ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱡᱤᱨᱟᱹᱣ ᱛᱟᱭᱚᱢ ᱥᱟᱱᱟᱢ ᱠᱚᱜᱮ ᱫᱚᱦᱲᱟ ᱛᱮ ᱟᱨ ᱢᱤᱫ ᱫᱷᱟᱣ ᱥᱟᱹᱜᱩᱱ ᱫᱟᱨᱟᱢ᱾ ᱱᱤᱛ ᱵᱚᱱ ᱧᱮᱞᱟ ᱛᱮᱦᱮᱧᱟᱜ ᱵᱟᱹᱲᱛᱤ ᱠᱷᱚᱵᱚᱨ ᱠᱚ᱾ ᱢᱟᱦᱫᱮᱨ ᱦᱤᱞᱚᱜ ᱟᱹᱭᱩᱵ 8 ᱴᱟᱲᱟᱝ ᱚᱠᱛᱮ ᱱᱮᱯᱟᱞ ᱫᱤᱥᱚᱢ ᱨᱮ ᱵᱩᱨᱩ ᱫᱷᱟᱹᱥᱩᱲ ᱛᱮ ᱯᱩᱨᱵᱤ ᱥᱤᱝᱵᱷᱩᱢ ᱨᱤᱱᱤᱡ 32 ᱥᱮᱨᱢᱟ ᱩᱢᱮᱨᱟᱱ ᱤᱧᱡᱤᱱᱤᱭᱟᱨ ᱠᱚᱢᱚᱞ ᱞᱳᱪᱚᱱ ᱜᱚᱡ ᱜᱩᱨ ᱟᱠᱟᱱᱟᱭ᱾ ᱠᱚᱢᱚᱞ ᱞᱳᱪᱚᱱ ᱫᱚ ᱵᱷᱟᱨᱚᱛ ᱨᱮᱱᱟᱜ ᱯᱨᱤᱥᱤᱥᱚᱱ ᱤᱱᱯᱷᱨᱟᱴᱮᱠ ᱞᱤᱢᱤᱴᱮᱰ ᱨᱤᱱᱤᱡ ᱢᱟᱨᱟᱝ ᱤᱧᱡᱤᱱᱤᱭᱟᱨ ᱞᱮᱠᱟᱛᱮ ᱵᱟᱦᱮᱞ ᱞᱮᱱᱟᱭ᱾ ᱱᱮ ᱦᱟᱹᱞᱤ ᱜᱮ ᱱᱮᱯᱟᱞ ᱫᱤᱥᱚᱢ ᱨᱮ ᱢᱤᱫᱴᱟᱝ ᱵᱩᱨᱩ ᱫᱷᱟᱹᱥᱩᱲ ᱟᱠᱟᱱᱟ᱾ ᱩᱱ ᱚᱠᱛᱚ ᱨᱮ 10 ᱦᱚᱲ ᱵᱷᱟᱨᱚᱛᱤᱭᱟᱹᱨᱤ ᱠᱚ ᱛᱚᱯᱟ ᱞᱮᱱᱟ ᱟᱨ ᱩᱱᱠᱩ ᱠᱚ ᱵᱷᱤᱛᱤᱨ ᱠᱷᱚᱱ ᱯᱮ ᱦᱚᱲ ᱫᱚᱠᱚ ᱜᱚᱡ ᱜᱩᱨ ᱞᱮᱱᱟ᱾ ᱜᱚᱡ ᱜᱩᱨ ᱟᱠᱟᱱ ᱦᱚᱲ ᱠᱚ ᱵᱷᱤᱛᱤᱨ ᱠᱷᱚᱱ ᱢᱤᱫᱴᱟᱝ ᱫᱚ ᱡᱷᱟᱲᱠᱷᱚᱸᱰ ᱯᱚᱱᱚᱛ ᱨᱤᱱᱤᱡ ᱠᱟᱱᱟᱭ᱾ ᱧᱩᱛᱩᱢ ᱛᱟᱭ ᱫᱚ ᱠᱚᱢᱚᱞ ᱞᱳᱪᱚᱱ ᱢᱟᱦᱟᱛᱚ᱾ ᱩᱱᱤ ᱫᱚ ᱡᱩᱣᱟᱹᱱ ᱤᱧᱡᱤᱱᱤᱭᱟᱨ ᱞᱮᱠᱟᱛᱮ PLA company ᱨᱮ ᱵᱟᱦᱮᱞ ᱞᱮᱱᱟᱭ᱾ ᱟᱡᱟᱜ ᱜᱚᱡ ᱦᱚᱲᱢᱚ ᱡᱟᱱᱟᱢ ᱟᱹᱛᱩ ᱛᱮ ᱡᱟᱹᱨᱩᱢ ᱢᱟᱦᱟ ᱨᱮ ᱥᱮᱴᱮᱨᱚᱜᱼᱟ ᱢᱮᱱᱛᱮ ᱥᱚᱢᱵᱷᱟᱵᱚᱱᱟ ᱢᱮᱱᱟᱜᱼᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱢᱚᱱᱤᱯᱩᱨ ᱨᱮ ᱤᱢᱯᱷᱚᱞ ᱮᱰᱢᱤᱱᱤᱥᱴᱨᱮᱥᱚᱱ ᱟᱨ ᱥᱟᱶᱛᱟ ᱥᱩᱥᱟᱹᱨᱤᱭᱟᱹ ᱠᱚᱣᱟᱜ ᱜᱚᱲᱚ ᱥᱚᱯᱚᱦᱚᱫ ᱥᱟᱶᱛᱮ MLA H ᱰᱤᱝᱜᱳ ᱥᱤᱝ ᱟᱜ ᱠᱩᱨᱩᱢᱩᱴᱩ ᱛᱮ ᱠᱳᱵᱷᱤᱰ-19 ᱵᱤᱰᱟᱹᱣ ᱠᱟᱹᱢᱤ ᱦᱚᱨᱟ ᱦᱩᱭ ᱥᱟᱹᱛ ᱟᱠᱟᱱᱟ᱾ ᱱᱚᱣᱟ ᱠᱟᱹᱢᱤ ᱦᱚᱨᱟ ᱪᱟᱪᱞᱟᱣ ᱤᱫᱤ ᱞᱟᱹᱜᱤᱫ ᱥᱮᱠᱢᱟᱭ ᱯᱩᱞᱤᱥ ᱜᱚᱲᱚ ᱥᱚᱯᱚᱦᱚᱫ ᱞᱮᱠᱟᱛᱮ ᱠᱚ ᱛᱟᱦᱮᱸ ᱠᱟᱱᱟ᱾ ᱠᱳᱵᱷᱤᱰ-19 ᱵᱤᱰᱟᱹᱣ ᱛᱟᱭᱚᱢ ᱠᱳᱵᱷᱤᱰ-19 ᱯᱚᱡᱤᱴᱤᱵᱷ ᱨᱳᱜᱤ ᱠᱚᱫᱚ ᱛᱤᱠᱪᱷᱟᱹ ᱞᱟᱹᱜᱤᱫ ᱦᱚᱥᱯᱤᱴᱟᱞ ᱛᱮᱠᱚ ᱵᱷᱚᱨᱛᱤ ᱟᱠᱟᱫ ᱠᱚᱣᱟ᱾ ᱚᱱᱠᱟᱜᱮ ᱥᱚᱨᱠᱟᱨ ᱨᱮᱱ ᱯᱷᱟᱹᱫ ᱠᱚ ᱢᱚᱰᱟᱨᱱ ᱠᱚᱞᱮᱡᱽ ᱨᱮ ᱥᱮᱱ ᱠᱟᱛᱮ ᱦᱚᱲ ᱠᱚ ᱢᱟᱥᱠ, ᱥᱮᱱᱤᱴᱟᱭᱡᱟᱨ ᱮᱢᱟᱱᱟᱜ ᱠᱚ ᱦᱟᱹᱴᱤᱧᱟᱫ ᱠᱚᱣᱟ᱾ ꯚᱮꯛᱥᱤᱱᱮᱥᱚᱱ ꯑꯁꯤ ꯄꯥꯡꯊꯣꯛꯂꯤ꯫ ꯑꯗꯨꯅ ꯀꯦꯟꯗ꯭ꯔꯁꯤꯗ ꯑꯩꯈꯣꯏꯅ ꯍꯧꯖꯤꯛꯐꯥꯎꯗ ꯑꯩꯈꯣꯏ ꯑꯗꯨꯒꯤ ꯗꯥꯇꯥ ꯀꯂꯦꯛ ꯇꯧꯗ꯭ꯔꯒꯁꯨ ꯃꯣꯔ ꯗꯦꯟ 1000ꯒꯤ ꯃꯊꯛꯇꯗꯤ ꯑꯩꯈꯣꯏ ꯚꯦꯛꯁꯤꯅꯦꯁꯟ ꯁꯣꯏꯅ ꯇꯧꯔꯝꯂꯒꯅꯤ ꯍꯥꯏꯕꯒꯤ ꯊꯥꯖꯕ ꯂꯩꯖꯩ꯫ ꯑꯩꯈꯣꯏ ꯂꯣꯛꯗꯥꯎꯟꯒꯤ ꯃꯅꯨꯡꯁꯤꯗ ꯍꯥꯏꯔꯤꯕ ꯁꯦꯛꯃꯥꯏ ꯀꯦꯟꯗ꯭ꯔꯒꯤ ꯃꯅꯨꯡꯁꯤꯗ ꯈꯨꯡꯒꯪꯁꯤꯡꯗ ꯀꯟꯇꯦꯟꯃꯦꯟ ꯖꯣꯟꯕꯨ ꯍꯦꯛ ꯂꯩꯔꯒꯗꯤ ꯑꯩꯈꯣꯏꯅ ꯀꯟꯇꯦꯟꯃꯦꯟ ꯖꯣꯟ ꯊꯣꯛꯄ ꯌꯥꯗ꯭ꯔꯕ ꯏꯃꯨꯡꯁꯤꯡ ꯑꯗꯨꯗ ꯑꯣꯅꯔꯦꯕꯜ MLA ꯁꯦꯛꯃꯥꯏ ACꯒꯤ H ꯗꯤꯡꯒꯣ ꯁꯤꯡꯍꯒꯤ ꯂꯨꯆꯤꯡ ꯃꯈꯥꯗ ꯑꯩꯈꯣꯏ ꯑꯦꯁꯦꯟꯁꯤꯌꯦꯜ ꯑꯥꯏꯇꯦꯝꯁꯤꯡ꯫ ꯑꯩꯈꯣꯏꯒꯤ ꯑꯦꯒ꯭ꯔꯦꯁꯤꯞ ꯇꯦꯁꯇꯤꯡ ꯍꯥꯏꯇꯥꯔꯦ, ꯔꯤꯒꯔꯁ ꯇꯦꯁꯇꯤꯡꯁꯤ ꯇꯧꯔꯀꯥꯟꯗ ꯃꯐꯝ ꯃꯐꯝ ꯑꯩꯒꯤ ꯍꯧꯖꯤꯛ ꯐꯥꯎꯗ ꯃꯣꯁ ꯄ꯭ꯔꯣꯕꯦꯕ꯭ꯂꯤ 21ꯒꯨꯝꯕ ꯇꯦꯁꯇꯤꯡꯁꯦ ꯇꯧꯈ꯭ꯔꯦꯅ ꯈꯜꯂꯦ, 21 ꯖꯒꯥꯗ꯫ ꯑꯗꯨꯅ ꯍꯥꯏꯔꯤꯕ ꯖꯒꯥꯁꯤꯡꯁꯤꯗꯩꯗ ꯁꯥꯏꯃꯜꯇꯦꯅꯤꯌꯁꯂꯤ ꯅꯣꯡꯃꯗ ꯖꯒꯥ ꯑꯍꯨꯝꯒꯨꯝꯕ, ꯏꯟ ꯋꯥꯟ ꯇꯥꯏꯝ ꯍꯥꯏꯇꯥꯔꯦ, ꯑꯗꯨꯃꯥꯏꯅ ꯇꯧꯔꯀꯥꯟꯗ ꯑꯦꯒ꯭ꯔꯦꯁꯤꯞ ꯇꯦꯁꯇꯤꯡꯁꯦ ꯇꯧꯔꯀꯥꯟꯗ, ꯑꯗꯨꯒ ꯂꯩꯔꯤꯕ ꯄꯣꯖꯤꯇꯤꯞ ꯑꯣꯏꯔꯛꯄꯁꯤꯡꯁꯤꯅꯅ ꯑꯩꯈꯣꯏꯒꯤ ꯑꯥꯏꯁꯣꯂꯦꯠ ꯇꯧꯕ, ꯅꯦꯒꯦꯇꯤꯞ ꯑꯣꯏꯕꯁꯤꯡꯁꯤꯗꯒꯤ, ꯑꯗꯨꯒ ꯑꯥꯏꯁꯣꯂꯦꯠ ꯇꯧꯔꯀꯥꯟꯗ ꯇ꯭ꯔꯤꯠꯃꯦꯟꯁꯦ ꯐꯖꯅ ꯄꯤꯕ, ꯑꯗꯩ ꯑꯁꯥꯁꯤꯡ, ꯗꯣꯛꯇꯔꯁꯤꯡ ꯇꯧꯔꯀꯥꯟꯗ ꯑꯩꯈꯣꯏ ꯃꯈꯣꯏꯁꯦ ꯇ꯭ꯔꯤꯠꯃꯦꯟꯁꯦ ꯐꯖꯅ ꯄꯤꯔꯀꯥꯟꯗ ꯑꯩꯈꯣꯏꯒꯤ ꯌꯥꯝꯅ ꯀꯩꯅꯣ ꯑꯣꯏꯅ, ꯌꯥꯝꯅ ꯍꯦꯜꯗꯤ ꯑꯣꯏꯅ ꯊꯝꯅꯕ ꯍꯣꯠꯅꯕ꯫ ᱱᱚᱣᱟ ᱠᱚᱨᱳᱱᱟ ᱦᱟᱞᱚᱛ ᱨᱮ ᱡᱚᱢᱢᱩ ᱠᱟᱥᱢᱤᱨ ᱨᱮᱱ ᱦᱚᱲ ᱠᱚ ᱡᱟᱛᱮ ᱱᱟᱯᱟᱭ ᱛᱤᱠᱪᱷᱟᱹ ᱠᱚ ᱧᱟᱢ, ᱚᱱᱟᱛᱮ ᱵᱟᱨᱚᱢᱩᱞᱟ Government Medical College Association Hospital ᱨᱮ ᱵᱷᱮᱱᱴᱤᱞᱮᱴᱚᱨ ᱥᱟᱶᱛᱮ ᱟᱭᱥᱳᱞᱮᱥᱚᱱ ᱨᱮᱱᱟᱜ ᱵᱚᱱᱫᱮᱡ ᱦᱩᱭ ᱟᱠᱟᱱᱟ᱾ ᱱᱚᱣᱟ ᱦᱚᱥᱯᱤᱴᱟᱞ ᱢᱤᱫ ᱫᱷᱟᱣ ᱨᱮ 6 ᱜᱚᱴᱟᱝ ᱨᱳᱜᱤ ᱠᱚ ᱵᱷᱚᱨᱛᱤ ᱫᱟᱲᱮᱭᱟᱜᱼᱟ᱾ ᱚᱱᱠᱟᱜᱮ GMC ᱵᱟᱨᱚᱢᱩᱞᱟ ᱨᱮ 62 ᱜᱚᱴᱟᱝ ᱠᱚᱨᱳᱱᱟ ᱨᱳᱜᱤ ᱠᱚ ᱞᱟᱹᱜᱤᱫ ᱵᱮᱰ ᱨᱮᱱᱟᱜ ᱯᱷᱮᱥᱤᱞᱤᱴᱤ ᱢᱮᱱᱟᱜᱼᱟ᱾ ᱚᱱᱟ ᱥᱟᱶᱛᱮ ᱚᱱᱟ ᱠᱚᱨᱮ ᱚᱠᱥᱤᱡᱮᱱ ᱯᱞᱟᱱᱴ ᱨᱮᱱᱟᱜ ᱵᱚᱱᱫᱮᱡ ᱦᱚᱸᱠᱚ ᱫᱚᱦᱚ ᱟᱠᱟᱫᱟ᱾ Referral centre from all other जो हमारे पेरिफेरी के हॉस्पिटल्स हैं, कुपवारा से है, सोपोर से है, या क्रीरी, बाकी सब सेंटर्स से, यहाँ पर पेशेंट्स वो जो वहाँ मैनेज नहीं हो पाते हैं तो रेफर होते हैं। So this is a tertiary referral for all other, we can say, facilities of northern Kashmir. So this is another good, we can say, service that GMC Baramulla is giving in this tough time. मेरी मामा कोविड पॉजिटिव है, तो हम पहले सोपोर हॉस्पिटल में थे 2-3 दिन, तो उनको वहाँ पे ऑक्सीजन सपोर्ट दिया गया, लेकिन उनकी कंडीशन डिटोरेट होने के बाद उन्होंने हमें एम्बुलेंस सर्विस प्रोवाइड किया। लेकिन उसके बाद हम यहाँ आए, जो नीचे वाला कोविड GMC में है, वहाँ से यहाँ आए, तो हर जगह ओवरऑल बहुत अच्छा है, सब है, डॉक्टर्स भी अवेलेबल रहते हैं। GMC Baramulla के अंदर एक नई आइसोलेशन की फैसिलिटी क्रिएट करी गई है, जो 62 बेडेड है और एक सेपरेट ब्लॉक है, जिसको ऑक्सीजन प्लांट से भी जोड़ा गया है और यहाँ पे for the first time medical college में लोगों को वेंटिलेशन की सपोर्ट भी मिल रही है, जिसके कारण एक तो हमारे जो अननेसेसरी रेफरल्स होते थे श्रीनगर के लिए, जो टर्शरी केयर इंस्टीट्यूशंस हैं, उसमें भी कमी आई। ᱡᱚᱢᱢᱩ ᱠᱟᱥᱢᱤᱨ ᱨᱮᱱᱟᱜ ᱥᱨᱤᱱᱚᱜᱚᱨ ᱨᱮ ᱤᱱᱰᱤᱭᱟᱱ ᱟᱨᱢᱤ ᱥᱨᱤᱱᱚᱜᱚᱨ ᱟᱨ ᱵᱟᱫᱜᱟᱢ ᱦᱚᱱᱚᱛ ᱨᱮ ᱯᱟᱹᱴᱷᱩᱣᱟᱹ ᱠᱚ ᱞᱟᱹᱜᱤᱫ ᱛᱮ ᱪᱤᱛᱟᱹᱨ ᱵᱮᱱᱟᱣ ᱦᱮᱯᱨᱟᱣ ᱠᱚ ᱥᱟᱯᱲᱟᱣ ᱞᱮᱫᱟ, ᱡᱟᱛᱮ ᱱᱚᱣᱟ ᱠᱟᱨᱦᱟᱲ ᱯᱟᱴᱮᱫ ᱚᱠᱛᱮ ᱜᱤᱫᱽᱨᱟᱹ ᱠᱚ ᱟᱠᱚᱣᱟᱜ ᱴᱮᱞᱮᱱᱴ ᱠᱚ ᱩᱫᱩᱜ ᱥᱚᱫᱚᱨ ᱫᱟᱲᱮᱭᱟᱜ᱾ ᱵᱷᱟᱨᱚᱛᱤᱭᱚ ᱥᱮᱱᱟ ᱵᱟᱦᱤᱱᱤ ᱠᱚᱫᱚ ᱥᱟᱹᱨᱫᱤ ᱢᱟᱦᱟ ᱦᱤᱞᱳᱜ ᱥᱨᱤᱱᱚᱜᱚᱨ ᱨᱮᱱ ᱯᱟᱹᱴᱷᱩᱣᱟᱹ ᱠᱚᱣᱟᱜ ᱢᱚᱱ ᱪᱤᱨᱜᱟᱹᱞ ᱦᱚᱪᱚᱭ ᱞᱟᱹᱜᱤᱫ ᱛᱮ ᱪᱤᱛᱟᱹᱨ ᱵᱮᱱᱟᱣ ᱠᱚᱢᱯᱤᱴᱤᱥᱚᱱ ᱠᱚ ᱫᱚᱦᱚ ᱞᱮᱫᱼᱟ᱾ ᱱᱚᱣᱟ ᱠᱷᱮᱞᱳᱰ ᱦᱮᱯᱨᱟᱣ ᱨᱮᱱᱟᱜ ᱥᱟᱱᱟᱢ ᱞᱮᱠᱟᱱᱟᱜ ᱫᱟᱭᱤᱛᱛᱚ ᱫᱚ ᱟᱨᱢᱤ ᱜᱮᱠᱚ ᱦᱟᱛᱟᱣ ᱞᱮᱫ ᱛᱟᱦᱮᱸᱫ᱾ यहाँ पे इंडियन आर्मी ने ये जो है ड्राइंग कंपटीशन रखा है, इससे हमें मौका मिलता है कि मतलब अपना टैलेंट दिखाने के लिए और मतलब हम लॉकडाउन में बहुत बोर हो गए थे घर पे और इससे हमें एंजॉय भी हुआ बहुत और घर से भी बाहर निकले हम। ᱱᱚᱣᱟ ᱠᱷᱮᱞᱳᱰ ᱨᱮ ᱡᱚᱯᱲᱟᱣ ᱟᱠᱟᱱ ᱟᱹᱰᱤ ᱜᱟᱱ ᱯᱟᱹᱴᱷᱩᱣᱟᱹ ᱠᱚ ᱞᱟᱹᱭ ᱟᱠᱟᱫᱟ, ᱠᱟᱲᱦᱟᱲ ᱯᱟᱴᱮᱫ ᱢᱩᱪᱟᱹᱫ ᱨᱮ ᱱᱚᱝᱠᱟᱱ ᱠᱷᱮᱞ ᱧᱟᱢ ᱠᱟᱛᱮᱫ ᱩᱱᱠᱩ ᱫᱚ ᱟᱹᱰᱤ ᱨᱟᱹᱥᱠᱟᱹ ᱠᱚ ᱟᱴᱠᱟᱨ ᱟᱠᱟᱫᱟ, ᱪᱮᱫᱟᱜ ᱥᱮ ᱥᱠᱩᱞ ᱠᱚ ᱥᱟᱱᱟᱢ ᱵᱚᱱᱫ ᱠᱷᱟᱹᱛᱤᱨ ᱩᱱᱠᱩ ᱫᱚ ᱚᱲᱟᱜ ᱨᱮᱜᱮ ᱠᱚ ᱛᱟᱦᱮᱱ ᱠᱟᱱ ᱛᱟᱦᱮᱸᱫ᱾ ᱚᱲᱟᱜ ᱨᱮ ᱛᱟᱦᱮᱸ ᱛᱟᱦᱮᱸ ᱛᱮ ᱩᱱᱠᱩᱣᱟᱜ ᱢᱚᱱᱮ ᱫᱚ ᱵᱮᱡᱟᱨ ᱟᱠᱟᱱ ᱛᱟᱦᱮᱸᱫ᱾ ᱚᱲᱟᱜ ᱠᱷᱚᱱ ᱩᱰᱩᱠ ᱠᱟᱛᱮᱫ ᱢᱚᱱ ᱵᱚᱫᱚᱞᱚᱜ ᱞᱮᱠᱟᱱ ᱢᱤᱫᱴᱟᱝ ᱴᱷᱟᱶ ᱨᱮᱠᱚ ᱡᱚᱯᱲᱟᱣ ᱫᱟᱲᱮᱭᱟᱠᱟᱫ ᱛᱮ ᱯᱟᱹᱴᱷᱩᱣᱟᱹ ᱠᱚᱫᱚ ᱟᱹᱰᱤ ᱨᱟᱹᱥᱠᱟᱹ ᱠᱚ ᱟᱴᱠᱟᱨ ᱟᱠᱟᱫᱟ᱾ ᱤᱢᱟᱫ ᱠᱷᱟᱱ ᱧᱩᱛᱩᱢᱟᱱ ᱢᱤᱫ ᱦᱚᱲ ᱟᱨᱢᱤ ᱠᱚᱣᱟᱜ ᱱᱚᱝᱠᱟᱱ ᱠᱟᱹᱢᱤ ᱦᱚᱨᱟ ᱧᱮᱞ ᱠᱟᱛᱮ ᱟᱹᱰᱤ ᱮ ᱥᱟᱨᱦᱟᱣ ᱟᱠᱟᱫ ᱠᱚᱣᱟ ᱟᱨ ᱮ ᱞᱟᱹᱭ ᱟᱠᱟᱫᱟ, ᱜᱤᱫᱽᱨᱟᱹ ᱠᱚ ᱱᱚᱝᱠᱟᱱ ᱠᱷᱮᱞ ᱨᱮ ᱥᱮᱴᱮᱨ ᱠᱟᱛᱮ ᱯᱟᱹᱴᱷᱩᱣᱟᱹ ᱠᱚᱣᱟᱜ ᱢᱚᱱ ᱢᱟ ᱵᱚᱫᱚᱞᱚᱜ ᱜᱮ, ᱚᱱᱟ ᱥᱟᱶᱛᱮ ᱵᱩᱫᱽᱫᱷᱤ ᱦᱚᱸ ᱜᱟᱥᱟᱣ ᱢᱟᱸᱡᱟᱣ ᱛᱟᱠᱚᱣᱟ᱾ ये पेंटिंग का इवेंट है, ये इन्होंने पहले हमारे स्कूल में भी करवाया था। तो स्कूल के बाद इन्होंने यहाँ पे सभी बच्चों को जमा किया है जो सिलेक्ट हुए हैं। इसमें कम से कम 110 बच्चे सिलेक्ट हुए हैं जो मुख्तलिफ स्कूलों से हैं, हमारे आसपास के जो भी गांव हैं उनसे भी हैं। तो ये काफ़ी अच्छा इनिशिएटिव इन्होंने लिया है। इससे पहले भी हमारे स्कूल में इन्होंने काफ़ी प्रोग्राम्स किए हैं। ये बच्चों के लिए काफ़ी अच्छा है, इससे बच्चों को जो है काफ़ी एक्सपोजर मिलता है और नई चीज़ें इनको सीखने को मिलती हैं। ᱱᱚᱣᱟ ᱢᱟᱲᱟᱝ ᱨᱮ ᱟᱨᱢᱤ ᱠᱚᱫᱚ ᱱᱚᱝᱠᱟᱱ ᱟᱨᱦᱚᱸ ᱟᱹᱰᱤ ᱜᱟᱱ ᱴᱷᱟᱶ ᱨᱮ ᱠᱷᱮᱞ ᱠᱚ ᱫᱚᱦᱚ ᱞᱮᱫᱼᱟ, ᱢᱮᱱᱠᱷᱟᱱ ᱠᱟᱲᱦᱟᱲ ᱯᱟᱴᱮᱫ ᱢᱩᱪᱟᱹᱫ ᱨᱮᱭᱟᱜ ᱱᱚᱣᱟ ᱠᱷᱮᱞ ᱨᱮᱫᱚ ᱟᱹᱰᱤ ᱜᱟᱱ ᱥᱟᱨᱦᱟᱣ ᱠᱚ ᱧᱟᱢᱮᱫ ᱠᱟᱱᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱛᱟᱢᱤᱞᱱᱟᱰᱩ ᱨᱮᱭᱟᱜ ᱠᱳᱭᱮᱢᱵᱟᱛᱳᱨ ᱴᱚᱴᱷᱟ ᱨᱮᱱ ᱢᱤᱫ ᱛᱤᱨᱞᱟᱹ ᱟᱹᱛᱩ ᱨᱮᱱ ᱠᱤᱪᱷᱤ ᱜᱟᱱ ᱦᱩᱰᱤᱧ ᱪᱟᱱᱟᱪ ᱨᱮᱱ ᱯᱟᱹᱴᱷᱩᱣᱟᱹ ᱠᱚ ᱯᱟᱲᱦᱟᱣᱮᱫ ᱠᱚᱣᱟᱭ᱾ ᱠᱳᱨᱳᱱᱟ ᱟᱡᱟᱨ ᱠᱷᱟᱹᱛᱤᱨ ᱛᱮ ᱥᱠᱩᱞ ᱠᱚ ᱛᱷᱩᱠᱟᱹᱢ ᱟᱠᱟᱱᱟ᱾ ᱯᱟᱹᱴᱷᱩᱣᱟᱹ ᱠᱚ ᱚᱞᱚᱜ ᱯᱟᱲᱦᱟᱣ ᱡᱟᱛᱮ ᱟᱞᱚ ᱠᱚ ᱦᱤᱲᱤᱧ, ᱚᱱᱟ ᱠᱷᱟᱹᱛᱤᱨ ᱛᱮ ᱩᱱᱤ ᱱᱚᱝᱠᱟᱱ ᱯᱟᱹᱣᱲᱤᱭ ᱞᱟᱦᱟ ᱟᱠᱟᱫᱟ᱾ படிக்கிறேன் நான் ஸ்கூல். அதுக்குள்ள கொரோனா வந்துருச்சுன்னு நாங்கள் ஜாலியாக தான் விளையாண்டுட்டு இருந்தோம். அப்புறம் கொஞ்ச நாள்லயே ஸ்கூல் மாதிரி சந்தியா அக்கா எல்லாம் சொல்லி கொடுக்குறாங்க. மேக்ஸு, தமிழ், இங்கிலீஷ் எல்லாம் சொல்லி தராங்க. அதனால நாங்களும் படிக்கிறோம். காலையிலேருந்து சாயங்காலம் மட்டும் சொல்லி தராங்க. அதனால நாங்கள் நல்லா சொல்றோம். இந்த அக்கா என்ன சொல்றாங்களோ அதெல்லாம் ஞாபகம் வச்சு நல்லா சொல்றோம். முகேஷ், இந்த வருஷம் எயித்து படிக்கிறேன். என் பேர் முகேஷ், இந்த வருஷம் எயித்து படிக்கிறேன். இங்கே நாலஞ்சு பசங்க இருக்கோம். நாங்கள் ஒரு 30 பேர் தான் ஸ்கூலுக்கு போவோம். சிக்ஸ்த்தோட இங்கே முன்னாடி ஒரு ஸ்கூல் இருக்குது, சிக்ஸ்த்தோட அங்கே நின்றாங்க. தமிழ்நாடு பார்டரில் தான் இங்கே சின்னாம்பதி கிராமம் இருக்குது. அந்த கிராமத்தில் வந்து ஒரு 150 பேர் என்னமோ வசித்து வரோம் நாங்கள். அதில் வந்து ஸ்கூலுக்கு போகிற குழந்தைங்க வந்து ஒரு 30 பேர் இருக்கோம். 30 பேரில் வந்து இப்போது லாக்டவுன்னால ஸ்கூலுக்கு போகிற குழந்தைங்க கூட படிப்பெல்லாம் மறந்துடும். அந்த இதுக்காக வந்து நான் வந்து சொல்லி கொடுத்துட்ருக்கேன். அந்த இதெல்லாம் மறக்கக்கூடாது, படிப்பு வந்து மறந்துக்கூடாதுங்கிறதுக்காக வந்து நான் வந்து சொல்லி கொடுத்துட்ருக்கேன் மேக்ஸ், இங்கிலீஷ் எல்லாம். ᱱᱤᱛ ᱵᱚᱱ ᱧᱮᱞ ᱞᱮᱜᱮ ᱟᱨᱦᱚᱸ ᱮᱴᱟᱜ ᱠᱷᱚᱵᱚᱨ᱾ ᱫᱤᱥᱚᱢ ᱨᱮ ᱠᱳᱨᱳᱱᱟ ᱨᱮᱱᱟᱜ ᱮᱥᱮᱨ ᱠᱚᱢ ᱤᱫᱤᱜ ᱠᱟᱱᱟ᱾ ᱚᱱᱟ ᱠᱷᱟᱹᱛᱤᱨ ᱵᱷᱟᱨᱚᱛᱤᱭᱚ ᱨᱮᱞ ᱫᱚᱯᱛᱚᱨ ᱥᱚᱛᱟᱵᱫᱤ ᱮᱠᱥᱯᱨᱮᱥ ᱴᱨᱮᱱ ᱠᱚ ᱜᱩᱱᱩᱨ ᱞᱟᱹᱜᱤᱫᱼᱟ᱾ ᱱᱚᱣᱟ ᱠᱟᱛᱷᱟ ᱠᱚ ᱞᱟᱹᱭ ᱟᱠᱟᱫᱟᱭ ᱢᱚᱱᱛᱨᱤ ᱯᱤᱭᱩᱥ ᱜᱳᱭᱮᱞ᱾ ᱴᱩᱭᱤᱴ ᱛᱟᱞᱟᱛᱮ ᱩᱱᱤ ᱱᱚᱣᱟ ᱠᱟᱛᱷᱟ ᱠᱚᱭ ᱞᱟᱹᱭ ᱥᱚᱫᱚᱨ ᱟᱠᱟᱫᱟ, ᱡᱟᱦᱟᱸ ᱫᱚ 25 ᱡᱩᱱ ᱠᱷᱚᱱ ᱜᱳᱨᱚᱠᱷᱯᱩᱨ ᱠᱷᱚᱱ ᱵᱟᱱᱫᱨᱟ ᱴᱟᱨᱢᱤᱱᱟᱞ ᱦᱟᱹᱵᱤᱡ ᱱᱚᱣᱟ ᱴᱨᱮᱱ ᱫᱚ ᱜᱩᱱᱩᱨ ᱮᱛᱚᱦᱚᱵ ᱟᱠᱟᱱᱟ᱾ ᱚᱱᱟ ᱥᱟᱶᱛᱮ 25 ᱡᱳᱲᱟ ᱴᱨᱮᱱ ᱜᱩᱱᱩᱨ ᱨᱮᱱᱟᱜ ᱛᱟᱹᱞᱠᱟᱹ ᱩᱪᱷᱟᱹᱱ ᱥᱚᱫᱚᱨ ᱟᱠᱟᱱᱟ᱾ ᱱᱚᱣᱟ ᱴᱨᱮᱱ ᱠᱚᱫᱚ ᱱᱤᱭᱩ ᱫᱤᱞᱞᱤ ᱠᱷᱚᱱ ᱠᱳᱞᱠᱟᱛᱟ ᱥᱚᱛᱟᱵᱫᱤ, ᱱᱤᱭᱩ ᱫᱤᱞᱞᱤ ᱫᱮᱨᱟᱫᱩᱱ ᱥᱚᱛᱟᱵᱫᱤ, ᱱᱤᱭᱩ ᱫᱤᱞᱞᱤ ᱚᱢᱨᱤᱛᱥᱚᱨ ᱥᱚᱛᱟᱵᱫᱤ, ᱫᱤᱞᱞᱤ ᱥᱚᱨᱟᱭ ᱨᱳᱦᱤᱞᱟ ᱡᱚᱢᱢᱩ ᱛᱟᱵᱤ ᱫᱩᱨᱚᱱᱛᱚ, ᱢᱟᱛᱟ ᱵᱚᱭᱥᱱᱳ ᱫᱮᱵᱤ ᱠᱟᱛᱨᱟ, ᱱᱤᱭᱩ ᱫᱤᱞᱞᱤ ᱥᱨᱤ ᱥᱚᱠᱛᱤ ᱮᱠᱥᱯᱨᱮᱥ ᱴᱨᱮᱱ ᱠᱚ ᱜᱩᱱᱩᱨᱚᱜᱼᱟ᱾ ᱡᱤᱨᱟᱹᱣ ᱛᱟᱭᱚᱢ ᱥᱟᱱᱟᱢ ᱠᱚᱜᱮ ᱫᱚᱦᱲᱟ ᱛᱮ ᱟᱨ ᱢᱤᱫ ᱫᱷᱟᱣ ᱥᱟᱹᱜᱩᱱ ᱫᱟᱨᱟᱢ᱾ ᱱᱤᱛ ᱵᱚᱱ ᱧᱮᱞᱟ ᱛᱮᱦᱮᱧᱟᱜ ᱵᱟᱹᱲᱛᱤ ᱠᱷᱚᱵᱚᱨ ᱠᱚ᱾ ᱩᱲᱤᱥᱥᱟ ᱯᱚᱱᱚᱛ ᱨᱮᱱᱟᱜ ᱠᱷᱳᱣᱮᱴ ᱟᱹᱛᱩ ᱨᱮᱱ ᱦᱚᱲ ᱱᱤᱛ ᱫᱷᱟᱹᱵᱤᱡ ᱛᱮ ᱠᱳᱨᱳᱱᱟ ᱟᱡᱟᱨ ᱛᱮ ᱵᱟᱝ ᱠᱚ ᱥᱤᱵᱚᱲ ᱦᱚᱪᱚ ᱟᱠᱟᱱᱟ᱾ ᱱᱚᱣᱟ ᱟᱹᱛᱩ ᱫᱚ ᱡᱷᱟᱥᱩᱜᱩᱲᱟ ᱦᱚᱱᱚᱛ ᱨᱮᱱᱟᱜ ᱢᱚᱞᱫᱟ ᱜᱨᱟᱢ ᱯᱚᱧᱪᱟᱭᱮᱛ ᱨᱮ ᱢᱮᱱᱟᱜᱼᱟ᱾ ᱡᱷᱟᱥᱩᱜᱩᱲᱟ ᱦᱚᱱᱚᱛ ᱨᱮ ᱡᱚᱛᱚ ᱟᱹᱛᱩ ᱠᱳᱨᱳᱱᱟ ᱟᱡᱟᱨ ᱛᱮᱠᱚ ᱥᱤᱵᱚᱲ ᱦᱚᱪᱚ ᱟᱠᱟᱱᱟ, ᱢᱮᱱᱠᱷᱟᱱ ᱱᱚᱣᱟ ᱟᱹᱛᱩ ᱨᱮᱫᱚ ᱱᱤᱛ ᱫᱷᱟᱹᱵᱤᱡ ᱛᱮ ᱠᱳᱨᱳᱱᱟ ᱵᱷᱟᱭᱨᱟᱥ ᱵᱟᱝ ᱜᱮ ᱵᱚᱞᱚ ᱫᱟᱲᱮ ᱟᱠᱟᱫᱟ᱾ ᱱᱚᱣᱟ ᱟᱹᱛᱩ ᱫᱚ ᱵᱷᱮᱰᱮᱱ ᱜᱟᱰᱟ, ᱦᱤᱨᱟᱹᱠᱩᱸᱫ ᱰᱮᱢ ᱟᱨ ᱵᱩᱨᱩ ᱛᱮ ᱮᱴᱮᱫ ᱮᱥᱮᱫ ᱟᱠᱟᱱᱟ᱾ ᱡᱟᱹᱥᱛᱤ ᱠᱟᱭᱛᱮ ᱱᱚᱣᱟ ᱟᱹᱛᱩ ᱨᱮᱫᱚ ᱠᱷᱮᱣᱴᱟ ᱦᱚᱲ ᱠᱚ ᱢᱮᱱᱟᱜ ᱠᱚᱣᱟ᱾ ᱚᱸᱰᱮ ᱢᱚᱜᱮ ᱜᱚᱴᱟᱝ ᱜᱷᱟᱨᱚᱸᱡᱽ ᱨᱮᱱ 300 ᱜᱚᱴᱟᱝ ᱦᱚᱲ ᱠᱚ ᱛᱟᱦᱮᱱ ᱜᱮᱭᱟ᱾ ᱩᱱᱠᱩ ᱦᱟᱹᱠᱩ ᱜᱚᱡ ᱠᱟᱛᱮ ᱜᱮ ᱟᱠᱚᱣᱟᱜ ᱡᱤᱣᱤ ᱠᱚ ᱠᱷᱟᱸᱰᱟᱣ ᱮᱫᱟ᱾ ᱠᱳᱨᱳᱱᱟ ᱟᱡᱟᱨ ᱠᱷᱟᱹᱛᱤᱨ ᱛᱮ ᱯᱩᱨᱤ ᱨᱮᱱᱟᱜ ᱡᱚᱜᱚᱱᱱᱟᱛᱷ ᱢᱚᱱᱫᱤᱨ ᱨᱮ ᱥᱮᱵᱟ ᱥᱮᱨᱣᱟ ᱠᱷᱚᱱ ᱮᱛᱚᱦᱚᱵ ᱠᱟᱛᱮ ᱡᱚᱛᱚ ᱞᱮᱠᱟᱱᱟᱜ ᱠᱟᱹᱢᱤ ᱦᱚᱨᱟ ᱠᱚ ᱛᱷᱩᱠᱩᱢ ᱜᱮ ᱛᱟᱦᱮᱸ ᱠᱟᱱᱟ᱾ ᱠᱳᱨᱳᱱᱟ ᱨᱮᱱᱟᱜ ᱮᱥᱮᱨ ᱵᱟᱹᱭ ᱵᱟᱹᱭ ᱛᱮ ᱠᱚᱢᱚᱜ ᱠᱟᱱᱟ᱾ ᱚᱱᱟᱛᱮ ᱫᱟᱨᱟᱭ ᱠᱟᱱ 25ᱟᱱ ᱡᱩᱱ ᱦᱤᱞᱚᱜ ᱠᱷᱚᱱ ᱡᱚᱜᱚᱱᱱᱟᱛᱷ ᱢᱚᱱᱫᱤᱨ ᱠᱚ ᱡᱷᱤᱡᱟ᱾ ᱤᱱᱟᱹ ᱛᱟᱭᱚᱢ ᱵᱚᱸᱜᱟ ᱵᱩᱨᱩ ᱞᱟᱹᱜᱤᱫ ᱦᱚᱲ ᱠᱚ ᱪᱟᱞᱟᱣ ᱫᱟᱲᱮᱭᱟᱜᱼᱟ᱾ ᱯᱩᱨᱤ ᱨᱮᱭᱟᱜ ᱡᱚᱜᱚᱱᱱᱟᱛᱷ ᱢᱚᱱᱫᱤᱨ ᱫᱚ ᱫᱟᱨᱟᱭ ᱠᱟᱱ 25ᱟᱱ ᱡᱩᱱ ᱦᱤᱞᱚᱜ ᱠᱷᱚᱱ ᱡᱷᱤᱡᱚᱜᱼᱟ᱾ ᱚᱱᱟ ᱢᱚᱱᱫᱤᱨ ᱨᱮ ᱵᱚᱸᱜᱟ ᱵᱩᱨᱩᱭ ᱞᱟᱹᱜᱤᱫ 15ᱟᱱ ᱡᱩᱱ ᱦᱤᱞᱚᱜ ᱠᱷᱚᱱ ᱡᱷᱤᱡ ᱨᱮᱱᱟᱜ ᱠᱟᱛᱷᱟ ᱛᱟᱦᱮᱸ ᱠᱟᱱᱟ, ᱢᱮᱱᱠᱷᱟᱱ ᱚᱱᱟ ᱨᱮᱭᱟᱜ ᱱᱮᱰᱟ ᱱᱤᱛᱚᱜ ᱵᱚᱫᱚᱞ ᱠᱟᱛᱮ ᱠᱚ ᱵᱟᱹᱲᱛᱤ ᱟᱠᱟᱫᱟ᱾ CBSE ᱯᱟᱨᱥᱟᱞ ᱥᱚᱫᱚᱨ ᱠᱮᱜᱼᱟᱭ 12 ᱪᱟᱱᱟᱪ ᱨᱮᱱᱟᱜ ᱢᱟᱹᱱᱫᱷᱟᱹᱱ ᱛᱩᱞᱟᱹ ᱯᱟᱹᱭᱞᱟᱹ ᱨᱮᱱᱟᱜ ᱟᱹᱨᱤ᱾ 10 ᱪᱟᱱᱟᱪ, 11 ᱪᱟᱱᱟᱪ ᱟᱨ 12 ᱪᱟᱱᱟᱪ ᱨᱮᱱᱟᱜ ᱯᱨᱤ ᱵᱳᱨᱰ ᱚᱨᱡᱚ ᱢᱮᱥᱟ ᱠᱟᱛᱮ 12 ᱪᱟᱱᱟᱪ ᱨᱮᱱᱟᱜ ᱢᱩᱪᱟᱹᱫ ᱚᱨᱡᱚ ᱩᱪᱷᱟᱹᱱᱚᱜᱼᱟ᱾ 10 ᱪᱟᱱᱟᱪ ᱨᱮᱱᱟᱜ ᱢᱩᱪᱟᱹᱫ ᱵᱤᱱᱤᱰ ᱨᱮᱱᱟᱜ 30 ᱦᱤᱸᱥ ᱚᱨᱡᱚ, 11 ᱪᱟᱱᱟᱪ ᱵᱤᱱᱤᱰ ᱨᱮᱱᱟᱜ 30 ᱦᱤᱸᱥ ᱚᱨᱡᱚ ᱟᱨ 12 ᱪᱟᱱᱟᱪ ᱨᱮᱱᱟᱜ 40 ᱦᱤᱸᱥ ᱯᱨᱤ ᱵᱳᱨᱰ ᱚᱨᱡᱚ ᱢᱮᱥᱟ ᱠᱟᱛᱮ 33/40 ᱟᱹᱨᱤ ᱛᱮ ᱩᱪᱷᱟᱹᱱᱚᱜᱼᱟ 12 ᱪᱟᱱᱟᱪ ᱨᱮᱱᱟᱜ ᱢᱩᱪᱟᱹᱫ ᱚᱨᱡᱚ᱾ ᱱᱚᱣᱟ ᱠᱟᱛᱷᱟ ᱩᱪᱷᱟᱹᱱ ᱟᱠᱟᱫᱟᱭ᱾ ᱱᱚᱣᱟ ᱠᱟᱛᱷᱟ ᱩᱪᱷᱟᱹᱱ ᱛᱟᱭᱚᱢ ᱟᱫᱷᱟᱱ ᱠᱚᱣᱟᱜ ᱩᱭᱦᱟᱹᱨ ᱱᱚᱣᱟ ᱜᱮ ᱥᱚᱨᱮᱥ ᱚᱨᱡᱚ ᱩᱪᱷᱟᱹᱱ ᱰᱟᱦᱟᱨ ᱢᱮᱱᱛᱮ᱾ ᱢᱮᱱᱠᱷᱟᱱ ᱟᱫᱷᱟᱱ ᱦᱚᱲ ᱠᱚ ᱱᱚᱣᱟ ᱟᱹᱨᱤ ᱵᱟᱵᱚᱫ ᱠᱩᱠᱞᱤ ᱦᱚᱸᱠᱚ ᱨᱟᱠᱟᱵ ᱟᱠᱟᱫᱟ᱾ ᱢᱮᱱᱠᱷᱟᱱ ᱠᱳᱨᱳᱱᱟ ᱵᱮᱲᱟ ᱨᱮ ᱱᱚᱣᱟ ᱠᱷᱚᱱ ᱯᱟᱞᱮ ᱥᱚᱨᱮᱥ ᱰᱟᱦᱟᱨ ᱯᱟᱸᱡᱟ ᱞᱮᱠᱷᱟᱱ ᱦᱚᱸ ᱵᱟᱝ ᱧᱟᱢᱚᱜᱼᱟ᱾ बेसिकली अगर एज ए टीचर या एज ए एजुकेटर या in field or as a parent भी, दोनों तीनों तरह से I am not very happy। मेरे को बिल्कुल इस डिसीजन से खुशी नहीं है, क्योंकि 10th के टाइम पे बच्चों का जो भी ओपिनियन होता है या जो सीरियसनेस होती है टुवर्ड्स स्टडीज़, वो उतनी ज़्यादा नहीं होती है। उस टाइम उनके पास सब्जेक्ट्स की भी बहुत रेंज होती है और 11th 12th में जब आते हैं, वो एक स्पेसिफिक स्ट्रीम होती है उनके पास और बच्चों का थोड़ा एक फोकस कैरियर ओरिएंटेड हो जाता है। तो जिसकी वजह से ये जो 10th का इन्होंने किया है, वो नहीं एक्सेप्टेबल है। क्योंकि उसने 12th में अलग पढ़ाई की थी, 10th में अलग और 11th में अलग तरीके से पढ़ाई की थी। ज़रूरी नहीं कि 10th में जैसी परफॉर्मेंस बच्चे की रही हो, वैसी 12th में हो। और अब I am kind of neutral about it. Like, एक तरीके से उन्होंने अच्छा किया कि they didn't rely completely on the internal assessment of 12th grade and उन्होंने 10th के रिजल्ट्स को भी कंसिडर किया, because some students perform there better, because 12th में भी इंटरनल असेसमेंट में कुछ स्कूल्स का एग्जामिनेशन लेवल हाई होता है, कुछ स्कूल्स का लो होता है। So in that sense it's good कि उन्होंने 10th and 11th के मार्क्स कंसिडर किए। अब जो इसके बाद मार्किंग सिस्टम के बाद उन्होंने कहा है कि थोड़ा टाइम लगेगा जुलाई में। ᱱᱤᱛ ᱵᱚᱱ ᱧᱮᱞᱟ ᱛᱮᱦᱮᱧᱟᱜ ᱠᱷᱮᱞ ᱠᱷᱚᱵᱚᱨ ᱠᱚ᱾ ᱛᱮᱦᱮᱧ ᱠᱷᱚᱱ ᱮᱛᱚᱦᱚᱵᱚᱜ ᱠᱟᱱᱟ ᱣᱟᱨᱞᱰ ᱴᱮᱥᱴ ᱪᱟᱢᱯᱤᱭᱟᱱᱥᱤᱯ ᱨᱮᱱᱟᱜ ᱯᱷᱟᱭᱱᱟᱞ ᱢᱮᱪ᱾ ᱠᱷᱮᱞᱳᱰ ᱰᱟᱹᱦᱤ ᱨᱮ ᱛᱩᱯᱩᱫ ᱞᱟᱹᱜᱤᱫ ᱠᱤᱱ ᱟᱬᱜᱚᱱ ᱠᱟᱱᱟ ᱤᱱᱰᱤᱭᱟ ᱟᱨ ᱱᱤᱣᱡᱤᱞᱮᱱᱰ᱾ ᱤᱝᱞᱮᱱᱰ ᱨᱮᱱᱟᱜ ᱞᱚᱨᱰᱥ ᱥᱴᱮᱰᱤᱭᱟᱢ ᱨᱮ ᱛᱮᱦᱮᱧ ᱤᱱᱰᱤᱭᱟ ᱨᱮᱱ ᱠᱮᱯᱴᱮᱱ ᱵᱤᱨᱟᱴ ᱠᱳᱦᱞᱤ ᱟᱨ ᱱᱤᱣᱡᱤᱞᱮᱱᱰ ᱨᱮᱱ ᱠᱮᱯᱴᱮᱱ ᱠᱮᱱ ᱣᱤᱞᱤᱭᱟᱢᱥᱚᱱ ᱟᱠᱚᱨᱮᱱ ᱴᱤᱢ ᱠᱚ ᱥᱟᱞᱟᱜ ᱠᱷᱮᱞᱳᱰ ᱛᱩᱯᱩᱫ ᱨᱮᱠᱤᱱ ᱟᱬᱜᱚᱱ ᱠᱟᱱᱟ ᱣᱟᱨᱞᱰ ᱴᱮᱥᱴ ᱪᱟᱢᱯᱤᱭᱟᱱᱥᱤᱯ ᱨᱮᱱᱟᱜ ᱯᱷᱟᱭᱱᱟᱞ ᱢᱮᱪ ᱠᱷᱮᱞ᱾ ᱡᱟᱦᱟᱸᱭ ᱴᱤᱢ ᱜᱮᱠᱚ ᱫᱟᱲᱮᱭᱟᱜᱼᱟ, ᱩᱱᱠᱩ ICC test championship trophy ᱥᱟᱶᱛᱮ 1.6 ᱢᱤᱞᱤᱭᱚᱱ US dollar ᱥᱤᱨᱯᱟᱹ ᱞᱮᱠᱟᱛᱮ ᱠᱚ ᱧᱟᱢᱟ᱾ Board of Cricket for Control in India playing 11 ᱟᱜ ᱧᱩᱛᱩᱢ ᱠᱚ ᱞᱟᱹᱭ ᱥᱚᱫᱚᱨ ᱠᱟᱫᱟ᱾ ᱡᱟᱦᱟᱸᱭ ᱠᱚ ᱠᱷᱮᱞᱟ ᱩᱱᱠᱩ ᱫᱚ ᱨᱳᱦᱤᱛ ᱥᱚᱨᱢᱟ, ᱥᱩᱵᱢᱟᱱ ᱜᱤᱞ, ᱪᱮᱛᱮᱥᱣᱚᱨ ᱯᱩᱡᱟᱨᱟ, ᱵᱤᱨᱟᱴ ᱠᱳᱦᱞᱤ, ᱚᱡᱤᱝᱠᱭᱟ ᱨᱟᱦᱟᱱᱮ, ᱨᱤᱥᱚᱵᱷ ᱯᱟᱱᱛ, ᱨᱚᱵᱤᱱᱫᱨᱚ ᱡᱟᱫᱮᱡᱟ, ᱨᱚᱵᱤᱪᱚᱱᱫᱨᱚᱱ ᱚᱥᱣᱤᱱ, ᱢᱚᱦᱚᱢᱢᱚᱫ ᱥᱟᱢᱤ, ᱤᱥᱟᱱᱛ ᱥᱚᱨᱢᱟ ᱟᱨ ᱡᱚᱥᱯᱨᱤᱛ ᱵᱩᱢᱨᱟ᱾ ᱤᱭᱩᱨᱳ 2020 ᱯᱷᱩᱴᱵᱚᱞ ᱪᱟᱢᱯᱤᱭᱟᱱᱥᱤᱯ ᱨᱮᱱᱟᱜ ᱦᱚᱞᱟᱱᱟᱜ ᱢᱮᱪ ᱨᱮ 2-1 ᱜᱳᱞ ᱛᱮ ᱰᱮᱱᱢᱟᱨᱠ ᱴᱷᱮᱱ ᱠᱷᱚᱱ ᱡᱤᱛᱠᱟᱹᱨ ᱟᱠᱟᱱᱟᱭ ᱵᱮᱞᱡᱤᱭᱟᱢ᱾ ᱟᱨ ᱜᱨᱩᱯ C ᱨᱮᱱᱟᱜ ᱢᱤᱫᱴᱟᱝ ᱢᱮᱪ ᱨᱮ ᱚᱥᱴᱨᱤᱭᱟ ᱴᱷᱮᱱ ᱠᱷᱚᱱ 2-0 ᱜᱳᱞ ᱛᱮ ᱡᱤᱛᱠᱟᱹᱨ ᱟᱠᱟᱱᱟᱭ ᱱᱮᱫᱟᱨᱞᱮᱱᱰᱥ᱾ ᱤᱭᱩᱨᱳ 2020 ᱜᱨᱩᱯ ᱥᱤ ᱨᱮᱱᱟᱜ ᱢᱤᱫ ᱢᱮᱪ ᱨᱮ ᱱᱚᱨᱛᱷ ᱢᱮᱥᱮᱰᱳᱱᱤᱭᱟ ᱴᱷᱮᱱ ᱠᱷᱚᱱ 2-1 ᱜᱳᱞ ᱛᱮᱠᱚ ᱡᱤᱛᱠᱟᱹᱨ ᱞᱮᱱᱟ ᱤᱭᱩᱠᱨᱮᱱ᱾ ᱜᱨᱩᱯ ᱥᱤ ᱨᱮᱱᱟᱜ ᱟᱨ ᱢᱤᱫ ᱢᱮᱪ ᱨᱮ ᱱᱮᱫᱟᱨᱞᱮᱱᱰᱥ 2-0 ᱜᱳᱞ ᱛᱮᱠᱚ ᱦᱟᱨᱟᱣ ᱞᱮᱫ ᱠᱚᱣᱟ ᱚᱥᱴᱨᱤᱭᱟ᱾ ᱱᱤᱛ ᱫᱚ ᱜᱨᱩᱯ ᱥᱤ ᱨᱮ ᱯᱚᱭᱮᱱᱴ ᱴᱮᱵᱮᱞ ᱨᱮᱱᱟᱜ ᱪᱮᱛᱟᱱ ᱨᱮ ᱢᱮᱱᱟᱜ ᱠᱚᱣᱟ ᱱᱮᱫᱟᱨᱞᱮᱱᱰᱥ᱾ ᱵᱟᱨᱭᱟ ᱢᱮᱪ ᱠᱷᱮᱞ ᱠᱟᱛᱮ ᱛᱩᱨᱩᱭ ᱜᱚᱴᱟᱝ ᱯᱚᱭᱮᱱᱴᱥ ᱠᱚ ᱟᱨᱡᱟᱣ ᱟᱠᱟᱫᱟ᱾ ᱤᱭᱩᱠᱨᱮᱱ ᱫᱚᱥᱟᱨ ᱫᱷᱟᱯ ᱨᱮ ᱢᱮᱱᱟᱜ ᱠᱚᱣᱟ, ᱯᱮᱭᱟ ᱯᱚᱭᱮᱱᱴᱥ ᱟᱨᱡᱟᱣ ᱠᱟᱛᱮ᱾ ᱜᱨᱩᱯ ᱵᱤ ᱨᱮᱱᱟᱜ ᱢᱤᱫ ᱢᱮᱪ ᱨᱮ ᱵᱮᱞᱡᱤᱭᱟᱢ 2-1 ᱜᱳᱞ ᱛᱮᱠᱚ ᱡᱤᱛᱠᱟᱹᱨ ᱞᱮᱱᱟ ᱰᱮᱱᱢᱟᱨᱠ ᱴᱷᱮᱱ ᱠᱷᱚᱱ᱾ ᱱᱤᱛ ᱫᱚ ᱛᱩᱨᱩᱭ ᱜᱚᱴᱟᱝ ᱯᱚᱭᱮᱱᱴᱥ ᱟᱨᱡᱟᱣ ᱠᱟᱛᱮ ᱜᱨᱩᱯ ᱵᱤ ᱨᱮᱱᱟᱜ ᱯᱚᱭᱮᱱᱴ ᱴᱮᱵᱮᱞ ᱨᱮ ᱪᱮᱛᱟᱱ ᱫᱷᱟᱯ ᱨᱮ ᱢᱮᱱᱟᱜ ᱠᱚᱣᱟ ᱵᱮᱞᱡᱤᱭᱟᱢ᱾ ᱫᱚᱥᱟᱨ ᱫᱷᱟᱯ ᱨᱮᱫᱚ ᱨᱟᱥᱤᱭᱟ᱾ ᱛᱮᱦᱮᱧᱟᱜ ᱠᱷᱮᱞ ᱫᱚ ᱥᱩᱭᱰᱮᱱ ᱥᱟᱞᱟᱜ ᱥᱞᱳᱵᱷᱟᱠᱤᱭᱟ ᱟᱨ ᱠᱨᱳᱭᱮᱥᱤᱭᱟ ᱥᱟᱞᱟᱜ ᱪᱮᱠ ᱨᱤᱯᱟᱵᱽᱞᱤᱠ ᱟᱜ ᱢᱮᱱᱟᱜᱼᱟ᱾ ᱱᱤᱛ ᱫᱷᱟᱹᱵᱤᱡ ᱛᱮᱱᱟᱜ ᱠᱷᱚᱵᱚᱨ ᱠᱚᱫᱚ ᱱᱚᱰᱮ ᱦᱟᱹᱵᱤᱡ ᱜᱮ᱾ ᱴᱨᱟᱭᱤᱵᱽ ᱴᱤᱵᱷᱤ ᱨᱮᱱᱟᱜ ᱮᱴᱟᱜ ᱠᱟᱹᱢᱤ ᱦᱚᱨᱟ ᱠᱚ ᱧᱮᱞ ᱞᱟᱹᱜᱤᱫ ᱛᱮ ᱧᱮᱞ ᱟᱠᱟ ᱛᱟᱦᱮᱱ ᱯᱮ ᱴᱨᱟᱭᱤᱵᱽ ᱴᱤᱵᱷᱤ᱾ ᱥᱟᱱᱟᱢ ᱦᱚᱲ ᱵᱮᱥ ᱛᱟᱦᱮᱱ ᱯᱮ, ᱱᱟᱯᱟᱭ ᱛᱟᱦᱮᱱ ᱯᱮ᱾ ᱟᱨ ᱱᱤᱭᱟᱹ ᱠᱳᱨᱳᱱᱟ ᱚᱠᱛᱮ ᱨᱮ ᱥᱟᱱᱟᱢ ᱦᱚᱲ ᱥᱚᱱᱛᱚᱨ ᱛᱟᱦᱮᱱ ᱞᱟᱹᱜᱤᱫ ᱛᱮ ᱢᱟᱥᱠ, ᱥᱮᱱᱤᱴᱟᱭᱡᱟᱨ ᱥᱟᱶᱛᱮ ᱥᱳᱥᱟᱞ ᱰᱤᱥᱴᱮᱱᱥᱤᱝ ᱢᱟᱱᱟᱣ ᱵᱟᱛᱟᱣ ᱫᱚ ᱮᱠᱟᱞ ᱜᱮ ᱞᱟᱹᱠᱛᱤ ᱠᱟᱱᱟ᱾ ᱡᱚᱦᱟᱨ᱾